ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱦᱟᱸᱜ ᱥᱚᱡᱽ ᱵᱚᱡᱽ ᱠᱟᱛᱮ ᱥᱮᱛᱟᱜ ᱯᱟᱭᱟᱨ ᱨᱮ ᱯᱩᱨᱟᱹ ᱵᱷᱳᱨ ᱵᱷᱳᱨ ᱛᱮ ᱚᱰᱚᱠ ᱦᱩᱭ ᱟᱠᱟᱱᱟ᱾ ᱢᱤᱫ ᱥᱮᱱ ᱪᱟᱞᱟᱣ ᱦᱩᱭᱩᱜ ᱠᱟᱱᱟ, ᱢᱤᱫ ᱥᱮᱱ ᱢᱮᱱ ᱫᱚ ᱦᱩᱭᱩᱜ ᱠᱟᱱᱟ ᱵᱟᱹᱵᱩ ᱛᱟᱞᱮ ᱟᱹᱰᱤ ᱡᱟᱱᱮ ᱨᱩᱣᱟᱹ ᱨᱟᱵᱟᱝᱚᱜ ᱠᱟᱱᱟ ᱟᱨ ᱛᱷᱚᱱᱰᱟᱜ ᱠᱟᱱᱟ ᱠᱷᱚᱰᱚᱨ ᱠᱷᱚᱰᱚᱨ᱾ ᱛᱷᱚᱱᱰᱟ ᱨᱩᱣᱟᱹ, ᱛᱷᱚᱱᱰᱟ ᱨᱩᱣᱟᱹ᱾ ᱱᱩᱜᱼᱩ ᱱᱩᱭ ᱦᱚᱸᱭ ᱪᱟᱞᱟᱜ ᱠᱟᱱᱟ᱾ ᱱᱩᱜᱼᱩ ᱱᱩᱭ ᱦᱚᱸᱭ ᱪᱟᱞᱟᱜ ᱠᱟᱱᱟ᱾ ᱱᱩᱭ ᱦᱚᱸᱭ ᱛᱷᱚᱱᱰᱟᱜ ᱠᱟᱱᱟ᱾ ᱚᱠᱟ ᱞᱮᱠᱟ ᱢᱟᱥᱮ ᱠᱷᱩᱜ ᱢᱮᱥᱮ᱾ ᱚᱠᱟ ᱞᱮᱠᱟ? ᱚᱠᱟ ᱞᱮᱠᱟᱢ ᱠᱷᱩᱜ ᱠᱮᱫ? ᱚᱠᱟ ᱞᱮᱠᱟ ᱠᱷᱩᱜ ᱢᱮ? ᱟᱢ ᱯᱷᱟᱞᱛᱩ, ᱠᱷᱟᱹᱞᱤ ᱜᱮᱢ ᱨᱩᱣᱟᱹᱜ ᱠᱟᱱᱟ ᱛᱚᱵᱮ᱾ ᱟᱡ ᱫᱚ ᱠᱷᱟᱹᱞᱤ ᱜᱮ, ᱵᱟᱹᱵᱩ ᱜᱮ ᱨᱩᱣᱟᱹᱜ ᱠᱟᱱᱟ, ᱩᱱᱤ ᱜᱮ ᱰᱟᱠᱛᱚᱨ ᱠᱷᱟᱱᱟ ᱥᱮᱱ ᱟᱡ ᱜᱮ ᱠᱷᱟᱹᱞᱤ ᱨᱩᱣᱟᱹ ᱦᱚᱲ ᱞᱮᱠᱟ ᱠᱷᱟᱹᱞᱤ ᱜᱮᱨᱟᱝ ᱜᱚᱫ ᱠᱮᱫᱼᱟᱭ᱾ ᱠᱷᱟᱹᱞᱤ, "ᱤᱧ ᱨᱩᱣᱟᱹ, ᱤᱧ ᱨᱩᱣᱟᱹ", ᱚᱱᱠᱟ ᱜᱚᱫᱚᱜ ᱠᱟᱱᱟᱭ᱾ ᱚᱠᱟ ᱞᱮᱠᱟ ᱫᱩᱲᱩᱵ ᱮᱱᱟ᱾ ᱛᱚ ᱚᱱᱛᱮ ᱜᱮ ᱪᱟᱞᱟᱣ ᱦᱩᱭᱩᱜ ᱞᱟᱜᱟᱫ ᱦᱟᱸᱜ, ᱟᱨ ᱱᱟᱥᱮᱱᱟᱜ ᱦᱟᱸᱜ ᱞᱮ ᱞᱮᱴ ᱜᱚᱫ ᱮᱱᱟ᱾ ᱡᱟᱹᱯᱤᱫ ᱠᱟᱜᱼᱟᱭ ᱵᱟᱹᱵᱩ ᱫᱚ ᱱᱤᱛᱚᱜ ᱫᱚ᱾ ᱡᱟᱹᱯᱤᱫ ᱠᱟᱜᱼᱟᱭ ᱩᱱᱤ ᱫᱚ ᱯᱩᱨᱟᱹ᱾ ᱟᱨ ᱱᱚᱣᱟ ᱥᱩᱨ ᱟᱞᱮ ᱚᱢᱚᱨᱫᱟ ᱵᱟᱡᱟᱨ᱾ ᱟᱨ ᱚᱸᱰᱮᱱᱟᱜ ᱨᱟᱱ ᱜᱮ ᱠᱟᱹᱢᱤ ᱧᱚᱜᱟᱭ᱾ ᱜᱤᱫᱽᱨᱟᱹ ᱨᱟᱱ ᱫᱚ ᱚᱸᱰᱮ ᱜᱮ ᱠᱟᱹᱢᱤᱭᱟᱭ᱾ ᱢᱟᱲᱟᱝ ᱫᱷᱟᱣ ᱱᱟᱥᱮᱱᱟᱜ ᱮ ᱛᱷᱚᱸᱰᱟ ᱧᱚᱜ ᱞᱮᱱᱟ, ᱟᱹᱜᱩ ᱞᱮᱫᱼᱟ ᱞᱮ, ᱩᱱ ᱡᱚᱠᱷᱚᱱ ᱦᱚᱸᱭ ᱯᱷᱟᱨᱪᱟ ᱞᱮᱱᱟ᱾ ᱛᱚ ᱫᱩᱥᱨᱟᱹ ᱪᱟᱞᱟᱣ ᱦᱩᱭᱩᱜ ᱠᱟᱱᱟ ᱦᱟᱸᱜ᱾ ᱠᱷᱚᱴᱨᱚ ᱠᱷᱚᱴᱨᱚᱜ ᱠᱟᱱᱟ ᱢᱤᱫ ᱧᱤᱫᱟᱹ, ᱛᱮᱦᱮᱧ ᱢᱟ ᱠᱷᱚᱴᱨᱚ ᱢᱤᱫ ᱪᱟᱸᱫᱚ, ᱱᱤᱛ ᱢᱟ ᱦᱟᱸᱜ ᱢᱤᱫ ᱪᱟᱸᱫᱚᱭ ᱯᱩᱨᱟᱹᱣ ᱠᱮᱜᱼᱟᱭ᱾ ᱩᱱ ᱡᱚᱠᱷᱟᱜ ᱫᱚ 13 ᱫᱤᱱ ᱨᱮ ᱥᱮ 13 ᱫᱤᱱ ᱨᱮᱞᱤᱧ ᱪᱟᱞᱟᱣ ᱞᱮᱱᱟ ᱢᱤᱫ ᱫᱷᱟᱣ᱾ ᱴᱷᱤᱠ ᱜᱮᱭᱟ ᱛᱚᱵᱮ, ᱴᱟᱭᱤᱢ ᱵᱟᱹᱱᱩᱜᱼᱟ ᱦᱟᱸᱜ, ᱦᱟᱱᱛᱮ ᱵᱚᱱ ᱪᱟᱞᱟᱣ ᱞᱮᱱ ᱜᱮ, 8ᱴᱟ ᱦᱟᱸᱜ ᱦᱩᱭᱩᱜ ᱠᱟᱱᱟ ᱦᱟᱸᱜ᱾ ᱦᱳ ᱛᱚᱵᱮ ᱢᱟ᱾ ᱵᱟᱲᱟᱭ ᱦᱚᱪᱚ ᱯᱮᱭᱟᱞᱮ ᱦᱟᱸᱜ ᱥᱮ᱾ ᱫᱮᱞᱟ, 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 ᱚᱰᱚᱠᱚᱜ ᱯᱮ ᱞᱚᱜᱚᱱ᱾ ᱟᱢ ᱫᱚ ᱚᱠᱟᱛᱮ ᱟᱢ ᱫᱚ? ᱦᱮᱸ? ᱟᱢ ᱜᱮ ᱨᱩᱣᱟᱹ ᱦᱚᱲ ᱞᱮᱠᱟᱢ ᱢᱟᱲᱟᱝᱚᱜ ᱠᱟᱱᱟ᱾ ᱪᱚᱞᱚ, ᱦᱤᱡᱩᱜ ᱠᱟᱱᱟ ᱵᱮᱱ ᱥᱮ? ᱫᱮᱞᱟ, ᱫᱮᱞᱟ᱾ ᱫᱩ, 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 ᱪᱟᱞᱟᱜ ᱢᱮ, ᱪᱟᱞᱟᱜ ᱢᱮ᱾ ᱦᱟᱱᱮ ᱦᱟᱸᱰᱮ ᱜᱟᱹᱰᱤ, ᱫᱩ, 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 ᱦᱟᱸᱰᱮ ᱫᱩᱲᱩᱵ ᱢᱮ᱾ ᱦᱟᱱᱮ ᱜᱟᱹᱰᱤ, ᱦᱟᱸᱰᱮ ᱫᱩᱲᱩᱵ ᱢᱮ᱾ ᱢᱟᱢᱟ ᱫᱮ, ᱫᱟᱫᱤ᱾ ᱦᱮᱸ? ᱢᱟᱢᱟ ᱫᱮ᱾ ᱪᱟᱞᱟᱜ ᱢᱮ, ᱦᱟᱸᱰᱮ ᱫᱩᱲᱩᱵ ᱢᱮ᱾ ᱡᱩᱛᱟᱹ ᱦᱚᱨᱚᱜ ᱢᱮ, ᱡᱩᱛᱟᱹ ᱦᱚᱨᱚᱜ ᱢᱮ, ᱡᱩᱛᱟᱹ ᱦᱚᱨᱚᱜ ᱢᱮ, ᱞᱚᱜᱚᱱ᱾ ᱞᱚᱜᱚᱱᱚᱜ ᱢᱮ, ᱴᱟᱭᱤᱢ ᱵᱟᱹᱱᱩᱜᱼᱟ, ᱪᱟᱞᱟᱜ ᱟᱵᱚᱱ᱾ ᱢᱟᱥᱮ ᱚᱱᱛᱮ ᱨᱮ ᱛᱤᱸᱜᱩᱱ ᱢᱮᱥᱮ, ᱚᱠᱟ ᱞᱮᱠᱟᱢ ᱧᱮᱞᱚᱜ ᱠᱟᱱᱟ? ᱚᱠᱟᱨᱮ? ᱵᱟᱝᱟ, ᱟᱞᱚᱢ ᱥᱟᱢᱵᱟᱣᱟ᱾ ᱱᱚᱜᱼᱚ ᱱᱚᱝᱠᱟ, ᱤᱥ, ᱮ ᱵᱟᱵᱟ, ᱢᱟᱥᱮ, ᱢᱟᱥᱮ ᱞᱟᱞᱟ, ᱞᱟᱞᱟ, ᱦᱮ, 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 ᱚᱠᱟ ᱞᱮᱠᱟ ᱮᱱᱮᱡ? ᱮ ᱦᱮ, ᱜᱞᱚᱵᱷᱥ ᱠᱚ ᱛᱟᱢ ᱵᱟ? ᱛᱤ ᱨᱮᱫᱚ ᱜᱞᱚᱵᱷᱥ ᱮᱢ ᱦᱚᱨᱚᱜ ᱠᱟᱜᱼᱟ? ᱵᱟᱯ ᱨᱮ᱾ ᱪᱮᱞᱮᱢ ᱦᱚᱵᱚᱨ ᱠᱮᱫᱮᱭᱟ? ᱡᱟᱹᱯᱤᱫ? ᱡᱟᱹᱯᱤᱫ᱾ ᱦᱟᱯᱳᱭ, ᱡᱟᱹᱯᱤᱫ ᱵᱟᱭ ᱴᱷᱤᱠᱟᱹ ᱡᱚᱝᱟᱜᱼᱟ ᱚᱠᱟᱛᱮ ᱪᱟᱞᱟᱜ ᱦᱩᱭᱩᱜᱼᱟ᱾ ᱡᱟᱹᱯᱤᱫ ᱠᱟᱜᱼᱟᱭ᱾ ᱫᱮᱞᱟ ᱵᱚᱱ, ᱫᱮᱞᱟ ᱵᱚᱱ, ᱫᱮᱞᱟ ᱵᱚᱱ᱾ ᱦᱮᱸ, ᱚᱲᱟᱜ ᱥᱮᱱ ᱛᱚᱨᱟᱭ ᱵᱮᱱ᱾ ᱞᱮᱴ ᱜᱚᱫ ᱱᱟᱞᱮ᱾ ᱟᱨ ᱚᱸᱰᱮ ᱫᱚ ᱥᱮᱛᱟᱜ ᱜᱮ ᱢᱟᱱᱮ 8ᱴᱟ ᱠᱚᱨᱮ ᱠᱷᱚᱡ ᱥᱤᱨᱤᱭᱟᱞᱚᱜᱼᱟ ᱠᱚ᱾ ᱟᱫᱚ ᱱᱟᱥᱮᱱᱟᱜ ᱞᱮᱴᱚᱜ ᱠᱷᱟᱱ ᱫᱚ ᱟᱨᱦᱚᱸ ᱛᱟᱹᱦᱩ ᱞᱮᱴᱚᱜᱼᱟ᱾ 8ᱴᱟ ᱠᱷᱚᱡ ᱠᱚ ᱥᱤᱨᱤᱭᱟᱞᱚᱜᱼᱟ, 11ᱴᱟ ᱵᱷᱤᱛᱤᱨ ᱨᱮ, ᱤᱱᱟᱹ ᱵᱷᱤᱛᱤᱨ ᱨᱮ ᱡᱟᱦᱟᱸ ᱜᱮ ᱯᱮᱥᱮᱱᱴ ᱠᱚ ᱧᱮᱞ ᱠᱚᱣᱟ, ᱤᱱᱟᱹ ᱧᱮᱞ ᱵᱟᱲᱟ ᱛᱮᱜᱮ 12ᱴᱟ ᱜᱩᱴᱮ ᱜᱚᱫᱚᱜᱼᱟ᱾ ᱦᱮᱸ, ᱟᱵᱚ ᱢᱟ ᱰᱟᱠᱛᱚᱨ ᱠᱷᱟᱱᱟ ᱵᱚᱱ ᱥᱮᱱᱚᱜ ᱠᱟᱱᱟ, ᱡᱩᱛᱟᱹ ᱠᱤᱨᱤᱧ ᱵᱚᱱ ᱥᱮᱱᱚᱜ ᱠᱟᱱᱛᱮ᱾ ᱵᱟᱝ, ᱟᱫᱚ ᱛᱚᱯᱟᱜ ᱪᱟᱵᱟᱭᱮᱱ ᱛᱤᱧᱟ ᱥᱮ᱾ ᱡᱩᱛᱟᱹ ᱠᱤᱨᱤᱧ ᱫᱚ ᱟᱨ ᱢᱤᱫ ᱫᱤᱱ, ᱚᱱᱟ ᱫᱚ ᱟᱨ ᱢᱤᱫ ᱫᱤᱱ ᱡᱩᱛᱟᱹ ᱠᱤᱨᱤᱧ᱾ ᱟᱫᱚ ᱰᱟᱠᱛᱚᱨ ᱠᱷᱟᱱᱟ ᱫᱚ ᱨᱟᱱ ᱠᱤᱨᱤᱧ ᱠᱚ ᱪᱟᱞᱟᱜᱼᱟ, ᱡᱩᱛᱟᱹ ᱠᱤᱨᱤᱧ ᱫᱚ᱾ ᱡᱩᱛᱟᱹ ᱠᱤᱨᱤᱧ, ᱡᱩᱛᱟᱹ ᱠᱤᱨᱤᱧ ᱠᱤᱨᱤᱧ ᱛᱮ ᱛᱟᱨᱯᱚᱨᱮ ᱪᱮᱫ ᱛᱟᱨᱮᱢ ᱧᱮᱞᱟ, ᱦᱟᱱᱟ ᱠᱟᱹᱴᱤᱡ ᱠᱤᱨᱤᱧ, ᱱᱚᱣᱟ ᱠᱟᱹᱴᱤᱡ ᱠᱤᱨᱤᱧ, ᱱᱩᱜᱼᱩ ᱱᱩᱭ ᱢᱤᱫᱴᱟᱝ ᱦᱟᱸᱜ ᱪᱮᱫ ᱛᱟᱨᱮ ᱧᱮᱞ ᱧᱟᱢᱟᱭ᱾ ᱩᱠᱩᱨᱤᱡ ᱛᱟᱢ ᱟᱢᱟᱜ ᱡᱩᱛᱟᱹ ᱫᱚ? ᱦᱟᱱᱮ ᱦᱟᱱᱛᱮ ᱨᱮ ᱯᱟᱨᱠᱚᱢ ᱥᱮᱫ ᱨᱮ ᱥᱚᱜᱮ ᱠᱟᱱᱟ᱾ ᱚᱱᱟ ᱛᱚᱯᱟᱜ ᱪᱟᱵᱟ ᱟᱠᱟᱱᱟ᱾ ᱱᱚᱣᱟ ᱫᱚ ᱵᱮᱥᱟᱜ ᱥᱮ ᱠᱷᱟᱨᱟᱯ? ᱚᱱᱟ ᱫᱚ ᱡᱚᱨᱭᱟ ᱜᱟᱰᱮ᱾ ᱤᱥ, ᱡᱚᱛᱚ ᱱᱚᱜᱼᱚ ᱱᱚᱣᱟ ᱵᱤᱴᱤ ᱡᱚᱨᱭᱟ ᱠᱟᱣᱟᱜᱼᱟᱭ᱾ ᱜᱟᱫ ᱜᱟᱫᱮ ᱡᱚᱨᱭᱟ ᱠᱟᱣᱟᱜᱼᱟᱭ ᱱᱚᱜᱼᱚᱭ᱾ ᱫᱮ, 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 ᱟᱹᱜᱩ, ᱟᱹᱜᱩ᱾ ᱚᱵᱚᱥᱛᱟ ᱵᱟᱹᱪᱩᱜᱼᱟ ᱡᱚᱛᱚ ᱨᱮᱱᱟᱜ᱾ ᱰᱮᱢᱮᱡᱽ ᱪᱟᱵᱟ ᱟᱠᱟᱱᱟ᱾ ᱢᱟᱥᱮ ᱵᱚᱱ ᱫᱮᱠᱷᱟᱣ ᱧᱚᱜ ᱞᱮᱜᱮ, ᱛᱤᱱᱟᱹᱜ ᱰᱮᱢᱮᱡᱽ ᱟᱠᱟᱱᱟ᱾ ᱩᱠᱩᱨᱤᱡ, ᱱᱚᱜᱼᱚᱭ ᱵᱮᱥ ᱜᱮ᱾ ᱧᱮᱞᱟᱢ᱾ ᱯᱚᱥᱟᱜ ᱪᱟᱵᱟ ᱟᱠᱟᱱᱟ᱾ ᱯᱚᱥᱟᱜ ᱪᱟᱵᱟ ᱟᱠᱟᱱᱟ ᱱᱚᱣᱟ᱾ ᱟᱞᱚᱢ ᱜᱚᱦᱚᱲ ᱵᱟᱲᱟᱭᱟ, ᱚᱱᱟ ᱠᱚ ᱛᱚᱯᱟᱜ ᱩᱛᱟᱹᱨᱚᱜᱼᱟ᱾ ᱱᱚᱣᱟ ᱯᱩᱨᱟᱹ ᱦᱮᱲ ᱪᱟᱵᱟ ᱟᱠᱟᱱᱟ᱾ ᱠᱤᱨᱤᱧ ᱟᱵᱚᱱ ᱦᱟᱸᱜ, ᱧᱮᱞᱟᱵᱚᱱ ᱚᱠᱛᱚ ᱠᱚ ᱧᱮᱞ ᱠᱟᱛᱮ᱾ ᱵᱮᱪᱟᱨᱟ ᱚᱱᱮ ᱚᱱᱠᱟᱱᱟᱜ᱾ ᱫᱮ, ᱫᱮ, ᱦᱚᱨᱚᱜ ᱢᱮ᱾ ᱚᱱᱟ ᱠᱚᱫᱚ ᱟᱞᱚᱢ ᱫᱮᱠᱷᱟᱣ ᱛᱟᱢᱟ᱾ ᱟᱹᱰᱤ ᱫᱟᱭᱟ ᱜᱤᱧ ᱵᱩᱡᱷᱟᱹᱣᱮᱫᱼᱟ ᱱᱚᱝᱠᱟᱱ ᱡᱩᱛᱟᱹ ᱦᱚᱨᱚᱜ ᱠᱟᱛᱮ ᱪᱟᱞᱟᱜ ᱠᱟᱱᱟ᱾ ᱚᱲᱟᱜ ᱱᱤᱛ ᱞᱮ ᱵᱟᱹᱜᱤᱭᱟᱜ ᱠᱟᱱᱟ᱾ ᱚᱲᱟᱜ ᱫᱚ ᱚᱠᱚᱭ ᱦᱚᱸ ᱵᱟᱹᱱᱩᱜ ᱠᱚᱣᱟ, ᱮᱠᱞᱟ ᱜᱮ᱾ ᱟᱫᱚ ᱱᱚᱛᱮ ᱨᱮ ᱯᱩᱱ ᱦᱚᱲ ᱥᱤᱠᱩᱨᱤᱴᱤ ᱢᱮᱱᱟᱜ ᱠᱚᱣᱟ᱾ ᱱᱟᱜᱼᱟᱭ ᱱᱚᱰᱮ ᱢᱤᱫᱴᱟᱝ ᱥᱤᱠᱩᱨᱤᱴᱤ, ᱱᱩᱜᱼᱩᱭ ᱱᱚᱰᱮ ᱥᱤᱥᱤ ᱠᱮᱢᱮᱨᱟ, ᱱᱩᱜᱼᱩ ᱱᱩᱭ ᱜᱮ ᱦᱟᱸᱜ ᱮ ᱠᱚᱭᱚᱜ ᱠᱟᱜᱼᱟᱭ᱾ ᱵᱟᱦᱨᱮ ᱨᱮᱦᱚᱸ ᱦᱮᱱᱟᱜ ᱠᱟᱜ ᱠᱚᱣᱟ ᱵᱟᱨᱭᱟ ᱯᱮᱭᱟ, ᱵᱷᱤᱛᱤᱨ ᱨᱮᱦᱚᱸ ᱢᱮᱱᱟᱜ ᱠᱟᱜ ᱠᱚᱣᱟ ᱵᱟᱨᱭᱟ ᱯᱮᱭᱟ, ᱴᱳᱴᱟᱞ ᱯᱩᱱᱭᱟᱹ ᱢᱮᱱᱟᱜ ᱠᱚᱣᱟ᱾ ᱚᱱᱟ ᱠᱷᱟᱹᱛᱤᱨ ᱟᱫᱚ ᱵᱚᱛᱚᱨ ᱫᱚ ᱵᱟᱹᱱᱩᱜᱼᱟ᱾ ᱡᱟᱦᱟᱸᱭ ᱡᱟᱦᱟᱸ ᱪᱤᱠᱟᱹᱭ ᱨᱮᱦᱚᱸ, ᱡᱟᱦᱟᱱᱟᱜ ᱮ ᱤᱫᱤ ᱨᱮᱦᱚᱸ, ᱛᱟᱭᱚᱢ ᱵᱤᱫᱟᱹᱞ ᱪᱮᱠ ᱞᱮᱠᱷᱟᱱ ᱵᱟᱰᱟᱭᱚᱜ ᱠᱟᱱᱟ ᱚᱠᱚᱭ ᱤᱫᱤ ᱠᱮᱜᱼᱟᱭ ᱢᱮᱱᱛᱮ᱾ ᱪᱚᱞᱚ ᱵᱚᱱ, ᱦᱮᱸ᱾ ᱵᱟᱯᱟ, ᱚᱱᱠᱟ ᱱᱚᱣᱟ ᱡᱚᱵᱽᱨᱟ᱾ ᱪᱮᱫ ᱡᱚᱵᱽᱨᱟ ᱱᱚᱰᱮ ᱫᱚ ᱧᱩᱨᱩᱜ ᱠᱟᱱᱟ? ᱢᱩᱱᱜᱟᱹ ᱟᱲᱟᱜ, ᱢᱩᱱᱜᱟᱹ ᱥᱟᱠᱟᱢ᱾ ᱚᱱᱟ ᱢᱟ ᱤᱭᱟᱹ ᱜᱮ, ᱜᱚᱥᱚ ᱜᱮ ᱧᱮᱞᱚᱜ ᱠᱟᱱ ᱫᱚ, ᱯᱟᱺᱰᱩ ᱪᱟᱵᱟ᱾ ᱵᱟᱯᱟ, ᱯᱩᱨᱟᱹ ᱥᱤᱥᱤᱨ ᱫᱟᱜ ᱢᱟ, ᱥᱤᱥᱤᱨ ᱫᱟᱜ ᱞᱮᱠᱟ ᱚᱵᱚᱥᱛᱟ ᱠᱷᱟᱨᱟᱯ᱾ ᱱᱟᱥᱮ ᱱᱟᱥᱮ ᱡᱚᱜ ᱦᱩᱭᱩᱜ ᱠᱟᱱᱟ, ᱟᱹᱰᱤ ᱜᱟᱱ ᱫᱚ ᱵᱟᱝ᱾ ᱦᱮᱸ? ᱥᱮᱨᱮᱧ ᱧᱚᱜᱟᱜ ᱠᱟᱱᱟ᱾ ᱚᱠᱟ ᱞᱮᱠᱟ ᱡᱟᱢ ᱪᱟᱵᱟ ᱟᱠᱟᱱᱟ᱾ ᱟᱨ ᱚᱱᱮ ᱚᱱᱠᱟᱭᱟ᱾ ᱪᱮᱫ ᱮ ᱪᱤᱠᱟᱹᱭᱮᱫ? ᱱᱚᱣᱟ ᱤᱭᱟᱹᱭᱮᱫ ᱛᱮ ᱱᱚᱣᱟ ᱥᱤᱥᱤᱨ ᱫᱟᱜ ᱪᱟᱴᱚᱜᱮᱜᱼᱟ᱾ ᱜᱤᱫᱽᱨᱟᱹ ᱦᱚᱲ ᱪᱮᱫ ᱮᱢ ᱢᱮᱛᱟᱭᱟ? ᱠᱷᱟᱹᱞᱤ ᱦᱟᱱᱟ ᱱᱟᱣᱟ ᱵᱚᱫᱢᱟᱥ ᱪᱮᱛᱟᱱ ᱵᱚᱫᱢᱟᱥ᱾ 5 ᱫᱤᱱ ᱜᱟᱱ ᱜᱟᱹᱰᱤ ᱵᱟᱵᱚᱱ ᱪᱟᱹᱞᱩ ᱠᱟᱜᱼᱟ ᱥᱮ? ᱯᱟᱹᱪᱷᱞᱟᱹ ᱨᱮ ᱫᱩᱲᱩᱵ ᱵᱤᱱ ᱵᱟᱱᱟ ᱦᱚᱲ᱾ ᱱᱚᱰᱮ ᱮᱥᱤ ᱪᱟᱹᱞᱩᱜᱼᱟ ᱦᱟᱸᱜ, ᱱᱚᱰᱮ ᱟᱨᱦᱚᱸ ᱛᱚ ᱦᱚᱸᱧ ᱛᱷᱚᱲᱟ᱾ ᱪᱚᱞᱚ, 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 ᱫᱮᱡᱚᱜ ᱵᱤᱱ, ᱫᱮᱡᱚᱜ ᱵᱤᱱ᱾ ᱫᱮᱡ ᱮᱱᱟ᱾ ᱵᱟᱯᱟ᱾ ᱨᱮᱰᱤ? ᱱᱚᱸᱰᱮ ᱠᱷᱚᱡ ᱜᱮᱵᱚᱱ ᱯᱟᱹᱪᱷᱞᱟᱹᱭᱟ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱵᱤᱨ ᱦᱚᱨ ᱛᱮ ᱦᱟᱸᱜ ᱞᱮ ᱪᱟᱞᱟᱜ ᱠᱟᱱᱟ᱾ ᱟᱨ ᱱᱚᱝᱠᱟ ᱛᱮᱫᱚ ᱧᱤᱫᱟᱹ ᱵᱮᱲᱟ ᱫᱚ ᱵᱚᱛᱚᱨ ᱜᱮ ᱵᱩᱡᱷᱟᱹᱜᱼᱟ᱾ ᱦᱟᱹᱛᱤ ᱮᱨᱤᱭᱟ ᱠᱟᱱᱟ, ᱦᱟᱹᱛᱤ᱾ ᱦᱟᱹᱛᱤ ᱮᱨᱤᱭᱟ᱾ ᱟᱨ ᱞᱟᱹᱭᱮᱫ ᱛᱟᱦᱮᱸᱫ ᱠᱚ ᱦᱤᱡᱩᱜ, ᱦᱮᱱᱟᱜ ᱠᱚᱣᱟ ᱪᱮᱛᱟ ᱥᱮ? ᱦᱟᱹᱛᱤ ᱢᱮᱱᱟᱜ ᱠᱚᱣᱟ᱾ ᱵᱟᱲᱟᱜ ᱠᱟᱱ ᱛᱟᱦᱮᱸᱫᱚᱜᱼᱟ᱾ ᱟᱨ ᱰᱟᱠᱛᱚᱨ ᱠᱷᱟᱱᱟ ᱟᱹᱣᱨᱤ ᱞᱮ ᱥᱮᱴᱮᱨᱟ, ᱟᱫᱷᱟ ᱢᱟᱫᱷᱟ ᱜᱚᱫ ᱠᱟᱜᱼᱟ ᱞᱮ ᱵᱟᱝ ᱜᱚ? ᱦᱳᱭ, ᱱᱚᱣᱟ ᱵᱤᱨ ᱢᱩᱪᱟᱹᱫ ᱮᱱᱠᱷᱟᱱ ᱜᱮ ᱢᱮᱱ ᱨᱳᱰ ᱨᱮᱞᱮ ᱩᱰᱩᱠᱚᱜᱼᱟ᱾ ᱦᱳᱭ᱾ ᱟᱨ ᱱᱤᱛᱚᱜ ᱫᱚ ᱢᱮᱱ ᱨᱳᱰ ᱞᱮ ᱚᱰᱚᱠ ᱮᱱᱟ᱾ ᱦᱳᱭ, ᱦᱳᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱮᱱ ᱨᱳᱰ ᱠᱟᱱᱟ᱾ ᱱᱚᱣᱟ ᱨᱳᱰ ᱫᱚ, ᱦᱮᱸ? ᱱᱚᱣᱟ ᱫᱚ ᱡᱚᱲᱮᱥᱚᱨ ᱦᱚᱸᱢ ᱪᱟᱞᱟᱜᱼᱟ, ᱱᱚᱣᱟ ᱫᱚ ᱵᱟᱞᱮᱥᱚᱨ ᱦᱚᱸᱢ ᱪᱟᱞᱟᱜᱼᱟ᱾ ᱱᱤᱛᱚᱜ ᱫᱚ ᱵᱟᱞᱮᱥᱚᱨ ᱞᱟᱭᱤᱱ ᱜᱮᱞᱮ ᱪᱟᱞᱟᱜ ᱠᱟᱱᱟ᱾ ᱚᱱᱛᱮ ᱨᱮᱜᱮ ᱦᱟᱸᱜ ᱚᱢᱚᱨᱫᱟ ᱨᱳᱰ ᱫᱚ ᱵᱟᱡᱟᱜᱼᱟ᱾ ᱟᱨ ᱯᱟᱹᱪᱷᱞᱟᱹ ᱥᱮᱱ ᱫᱚ ᱵᱟᱨᱤᱯᱚᱫᱟ, ᱦᱳᱭ᱾ ᱵᱟᱹᱨᱯᱟᱫᱟ ᱵᱟᱡᱟᱨ᱾ ᱟᱨ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱚᱢᱚᱨᱫᱟ ᱵᱟᱡᱟᱨ ᱦᱟᱸᱜ ᱞᱮ ᱥᱮᱴᱮᱨ ᱟᱠᱟᱱᱟ᱾ ᱱᱚᱣᱟ ᱫᱚ ᱨᱮᱞ ᱜᱮᱴ ᱴᱷᱮᱱ ᱦᱟᱸᱜ ᱞᱮ ᱨᱮᱞ ᱜᱮᱴ ᱴᱷᱮᱱ ᱞᱮ ᱥᱮᱴᱮᱨ ᱟᱠᱟᱱᱟ᱾ ᱱᱤᱛᱚᱜ ᱯᱩᱨᱟᱹ ᱡᱟᱢ ᱪᱟᱵᱟ ᱟᱠᱟᱱᱟ ᱜᱟᱹᱰᱤ ᱠᱚ᱾ ᱟᱞᱮ ᱢᱟᱲᱟᱝ ᱨᱮ ᱴᱨᱟᱠ ᱢᱤᱫᱴᱟᱝ ᱛᱤᱸᱜᱩ ᱟᱠᱟᱱᱟ᱾ ᱯᱩᱨᱟᱹ ᱮᱥᱮᱫ ᱪᱟᱵᱟ ᱟᱠᱟᱱᱟ᱾ ᱮᱥᱮᱫ ᱪᱟᱵᱟ ᱟᱠᱟᱱᱟ᱾ ᱟᱨ ᱴᱨᱮᱱ ᱛᱤᱨᱮ ᱦᱤᱡᱩᱜᱼᱟ, ᱤᱱᱟᱹ ᱯᱚᱨᱮ ᱜᱮᱴ ᱠᱚᱠᱚ ᱠᱷᱩᱞᱟᱹᱣ ᱠᱷᱟᱡ ᱪᱟᱞᱟᱣ ᱦᱩᱭᱩᱜᱼᱟ᱾ ᱦᱚᱨᱱ ᱢᱟ ᱦᱟᱸᱜ ᱮ ᱢᱟᱨᱟᱣᱮᱫ ᱜᱮᱭᱟ ᱴᱨᱮᱱ ᱢᱟ᱾ ᱛᱤᱱᱨᱮ ᱥᱮᱴᱮᱨᱚᱜ ᱠᱟᱱᱟ ᱫᱮᱠᱷᱤ, ᱧᱮᱞᱟᱵᱚᱱ ᱦᱟᱸᱜ᱾ ᱦᱟᱱᱮ ᱴᱨᱮᱱ ᱜᱟᱹᱰᱤ᱾ ᱦᱟᱱᱮ ᱢᱟᱢᱟ, ᱢᱟᱞ ᱜᱟᱹᱰᱤ᱾ ᱧᱮᱞᱚᱜ ᱠᱟᱱᱟ ᱥᱮ ᱵᱟᱝ? ᱱᱚᱝᱠᱟ ᱫᱚ ᱵᱟᱝ, ᱦᱟᱱᱮ᱾ ᱱᱚᱝᱠᱟ ᱛᱮ ᱧᱮᱞᱚᱜ ᱠᱟᱱᱟ ᱦᱟᱱᱮ᱾ ᱚᱱᱟ ᱰᱚᱢᱯᱚᱨ ᱵᱟᱞᱟᱭ ᱛᱤᱸᱜᱩ ᱯᱮᱨᱮᱡ ᱠᱟᱜ ᱛᱟᱭᱟ ᱥᱮ ᱵᱟᱭ ᱧᱮᱞ ᱴᱷᱤᱠ ᱠᱟᱱᱟ᱾ ᱢᱟᱞ ᱜᱟᱹᱰᱤ ᱜᱩᱞ ᱜᱩᱞᱟᱜ ᱚᱱᱟ ᱫᱚ ᱪᱮᱫ ᱢᱟᱞ ᱜᱟᱹᱰᱤ, ᱚᱱᱟ ᱥᱩᱱᱩᱢ ᱠᱚ ᱥᱮ ᱪᱮᱫ ᱠᱚᱠᱚ ᱤᱫᱤᱭᱮᱫᱼᱟ᱾ ᱚᱱᱮ ᱨᱮᱞ ᱜᱮ, ᱨᱮᱞ ᱥᱚᱲᱚᱠ᱾ ᱪᱮᱫ ᱟᱲᱟᱜ ᱛᱚ? ᱚᱱᱟ ᱯᱟᱱᱤ ᱯᱚᱲᱟᱝ ᱠᱚ᱾ ᱚᱞ ᱦᱚᱴᱚ ᱠᱟᱜ ᱜᱮ᱾ ᱵᱟᱹᱪᱩᱜ ᱠᱚᱣᱟ ᱛᱮᱦᱮᱧ ᱢᱟ᱾ ᱟᱨ ᱱᱤᱛᱚᱜ ᱵᱤᱴᱤ ᱛᱟᱹᱞᱤᱧ ᱯᱮ ᱧᱮᱞ ᱫᱟᱞᱤᱧ ᱠᱟᱱᱟ, ᱯᱟᱹᱪᱷᱞᱟᱹ ᱨᱮᱞᱤᱧ ᱫᱩᱲᱩᱵ ᱟᱠᱟᱱᱟ᱾ ᱟᱨ ᱚᱱᱟ ᱡᱤᱱᱤᱥ ᱟᱜ ᱠᱤᱨᱤᱧ ᱟᱠᱟᱱ, ᱟᱡ ᱵᱟᱵᱟᱭ ᱠᱚᱭ ᱠᱮᱫᱮ ᱛᱮ᱾ ᱚᱱᱟ ᱫᱚ ᱠᱷᱩᱵ ᱠᱩᱥᱤ᱾ ᱟᱹᱞᱤᱧ ᱵᱟᱹᱞᱤᱧ ᱵᱟᱲᱟᱭ ᱛᱟᱦᱮᱸᱫ ᱱᱚᱣᱟ ᱡᱚᱢᱟᱜ ᱨᱮᱦᱚᱸ ᱪᱟᱢᱚᱪ ᱠᱚ ᱢᱮᱱᱟᱜᱼᱟ ᱢᱮᱱᱛᱮ᱾ ᱟᱫᱚ ᱡᱚᱠᱷᱚᱱ ᱞᱤᱧ ᱦᱟᱛᱟᱣ ᱟᱫᱮᱭᱟ, ᱤᱱᱟᱹ ᱯᱚᱨᱮ ᱞᱟᱹᱭᱮᱫᱼᱟ, "ᱪᱟᱢᱚᱪ, ᱪᱟᱢᱚᱪ᱾" ᱤᱱᱟᱹ ᱯᱚᱨᱮ ᱫᱩᱥᱨᱟᱹ ᱫᱚᱠᱟᱱ ᱜᱚᱢᱠᱮ ᱛᱟᱵᱚᱱᱮ ᱨᱩᱣᱟᱹᱲ ᱮᱱᱟ, ᱚᱸᱰᱮ ᱠᱷᱚᱱᱮ ᱠᱚᱭ ᱟᱹᱜᱩ ᱠᱮᱫ ᱠᱚᱣᱟ᱾ ᱢᱚᱡᱟ ᱨᱮᱱᱟᱜ ᱠᱟᱛᱷᱟ᱾ ᱟᱨ ᱨᱩᱣᱟᱹᱲ ᱦᱩᱭᱩᱜ ᱠᱟᱱᱟ ᱱᱤᱛᱚᱜ ᱫᱚ ᱨᱟᱱ ᱠᱚ ᱦᱟᱛᱟᱣ ᱟᱛᱮ᱾ ᱟᱨ ᱜᱚᱢᱠᱮ ᱛᱟᱵᱚᱱ ᱢᱟ ᱰᱨᱟᱭᱵᱷᱤᱝ ᱮ᱾ ᱟᱹᱰᱤ ᱜᱟᱱ, ᱛᱤᱱᱟᱹᱜ ᱜᱚᱭ ᱦᱟᱛᱟᱣ ᱠᱮᱜᱼᱟ ᱨᱟᱱ? 250 ᱴᱟᱠᱟ᱾ ᱟᱨ ᱱᱚᱜᱼᱚᱭ ᱱᱚᱣᱟ ᱠᱚ ᱛᱟᱞᱮ, ᱨᱟᱱ ᱠᱚ᱾ ᱜᱤᱫᱽᱨᱟᱹ, ᱢᱟᱱᱮ ᱜᱤᱫᱽᱨᱟᱹ ᱦᱤᱥᱟᱹᱵ ᱫᱟᱢ ᱟᱨ ᱵᱟᱞᱮ ᱜᱤᱫᱽᱨᱟᱹ ᱢᱤᱫ ᱪᱟᱸᱫᱚ ᱜᱮ ᱦᱟᱸᱜ ᱦᱩᱭ ᱠᱟᱱᱟ, ᱚᱱᱟ ᱚᱱᱩᱥᱟᱨ ᱛᱮ ᱫᱟᱢ ᱱᱚᱜᱼᱚᱭ ᱛᱚ ᱨᱟᱱ᱾ ᱫᱟᱨᱮ ᱢᱟᱨᱟᱝ ᱤᱫᱤᱜᱼᱟ, ᱚᱱᱠᱟ ᱜᱮ ᱫᱟᱢ ᱰᱷᱮᱨ ᱤᱫᱤᱜᱼᱟ᱾ ᱵᱤᱴᱤ ᱱᱤᱛᱚᱜ ᱦᱟᱛᱟᱣ ᱢᱮ, 500 ᱪᱮᱛᱟᱱ ᱨᱮ ᱨᱟᱱ ᱵᱟᱥᱮ᱾ ᱦᱮᱸ, 600 ᱜᱟᱱ᱾ 600 ᱜᱟᱱᱮ ᱫᱟᱢᱚᱜᱼᱟ᱾ ᱢᱟᱢᱟ, ᱪᱮᱫ ᱞᱮᱠᱟ ᱵᱩᱡᱷᱟᱹᱜ ᱠᱟᱱᱟ ᱫᱚ? ᱦᱮᱸ? ᱥᱤᱵᱤᱞ᱾ ᱛᱤᱥᱮᱢ ᱡᱚᱢ ᱠᱮᱜᱼᱟ? ᱟᱹᱞᱤᱧ ᱢᱟ ᱵᱟᱹᱞᱤᱧ ᱦᱟᱛᱟᱣ ᱟᱠᱟᱫ ᱢᱮ ᱱᱚᱝᱠᱟᱱᱟᱜ ᱢᱟ᱾ ᱵᱟᱹᱞᱤᱧ ᱦᱟᱛᱟᱣ ᱟᱠᱟᱫ ᱢᱮ, ᱩᱱᱟᱹᱜ ᱦᱚᱯᱚᱱ ᱦᱚᱯᱚᱱ ᱪᱟᱢᱚᱪ᱾ ᱚᱠᱟ ᱞᱮᱠᱟᱢ ᱡᱚᱢᱟ ᱚᱱᱟᱛᱮ? ᱚᱱᱠᱟ᱾ ᱟᱨ ᱞᱚᱜᱚᱱ ᱧᱚᱜ ᱞᱮ ᱪᱟᱞᱟᱜ ᱠᱟᱱᱟ ᱚᱲᱟᱜ ᱥᱮᱱ, ᱫᱟᱠᱟ ᱠᱚ ᱨᱮᱸᱜᱮᱡ ᱠᱟᱱᱟ᱾ ᱟᱨ ᱦᱟᱛᱟᱣ ᱠᱟᱜ ᱞᱮ ᱡᱚᱢᱟᱜ ᱫᱚ, ᱟᱨ ᱜᱟᱹᱰᱤ ᱨᱮᱢ ᱡᱚᱢᱟ ᱡᱩᱫᱤ ᱟᱢᱮᱢ ᱦᱤᱨᱤᱡᱟ ᱜᱚᱴᱟ, ᱟᱨ ᱚᱱᱟ ᱱᱤᱡᱮ ᱜᱮ ᱥᱟᱯᱷᱟ ᱦᱩᱭᱩᱜᱼᱟ᱾ ᱚᱱᱟ ᱠᱷᱟᱹᱛᱤᱨ ᱥᱮᱴᱮᱨ ᱠᱟᱛᱮ ᱡᱚᱢ ᱦᱩᱭᱩᱜᱼᱟ᱾ ᱦᱳᱭ, ᱥᱮᱴᱮᱨ ᱞᱮᱱ ᱜᱮᱵᱚ ᱚᱲᱟᱜ, ᱦᱳᱭ᱾ ᱠᱷᱩᱵ ᱡᱚᱢ ᱥᱟᱱᱟ ᱪᱟᱵᱟ᱾ ᱥᱟᱭᱢᱟᱨᱤ ᱞᱮ ᱥᱮᱴᱮᱨᱚᱜᱼᱟ᱾ ᱥᱟᱭᱢᱟᱨᱤ ᱦᱟᱸᱜ ᱞᱮ ᱥᱮᱴᱮᱨᱚᱜᱼᱟ, ᱱᱚᱰᱮ ᱥᱩᱨ ᱜᱮᱭᱟ ᱥᱮ, ᱥᱩᱨ ᱧᱚᱜ ᱜᱮᱭᱟ᱾ ᱟᱨ ᱵᱟᱹᱵᱩ ᱛᱟᱵᱚ ᱱᱚᱰᱮ ᱯᱩᱨᱟᱹ ᱡᱟᱹᱯᱤᱫ ᱠᱟᱜᱼᱟ᱾ ᱱᱩᱭ ᱫᱚ ᱫᱤᱱ ᱥᱟᱨᱟ ᱡᱟᱹᱯᱤᱫ ᱠᱟᱹᱢᱤ ᱜᱮᱛᱟᱭ, ᱡᱚᱢ ᱟᱨ ᱡᱟᱹᱯᱤᱫ᱾ ᱪᱟᱞᱟᱣ ᱠᱟᱛᱮ ᱦᱟᱸᱜ ᱨᱟᱱ ᱠᱚ ᱮᱢ ᱦᱩᱭᱩᱜᱼᱟ ᱦᱟᱸᱜ᱾ ᱟᱨ ᱡᱟᱦᱟᱸ ᱮ ᱠᱷᱚᱰᱚᱨ ᱠᱷᱚᱰᱚᱨᱚᱜ ᱠᱟᱱᱟ ᱦᱟᱸᱜ, ᱚᱱᱟ ᱠᱚ ᱵᱟᱨᱥᱤᱧ ᱜᱟᱱ ᱯᱚᱨᱮ ᱦᱟᱸᱜ ᱪᱟᱵᱟᱜ ᱛᱟᱭᱟ ᱦᱟᱸᱜ, ᱴᱷᱤᱠᱚᱜᱼᱟᱭ ᱦᱟᱸᱜ᱾ ᱵᱟᱱᱟᱨ ᱟᱫᱚ ᱤᱧ᱾ ᱟᱢ ᱦᱚᱸᱢ ᱨᱩᱣᱟᱹᱜ ᱠᱟᱱᱛᱮ, ᱟᱢ ᱢᱟᱢ ᱞᱟᱹᱭ ᱠᱮᱫ ᱫᱚ ᱵᱟᱹᱧ ᱨᱩᱣᱟᱹᱜ ᱠᱟᱱᱟ᱾ ᱵᱟᱝ ᱟᱢ ᱞᱟᱹᱭ ᱠᱮᱜᱼᱟ ᱚᱸᱰᱮ ᱢᱟ, ᱚᱸᱰᱮ ᱢᱟ ᱵᱟᱝ ᱟᱢ ᱞᱟᱹᱭ ᱠᱮᱜᱼᱟ᱾ ᱱᱚᱛᱮ ᱦᱮᱡ ᱮᱱᱠᱷᱟᱱ ᱨᱟᱱᱮᱢ ᱠᱚᱠᱚᱭ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱚᱲᱟᱜ ᱦᱟᱸᱜ ᱞᱮ ᱥᱮᱴᱮᱨ ᱤᱫᱤ ᱠᱮᱜᱼᱟ᱾ ᱱᱚᱣᱟ ᱫᱚ ᱟᱞᱮ ᱵᱤᱨ᱾ ᱱᱚᱝᱠᱟ ᱛᱮᱫᱚ ᱮᱠᱥᱟ ᱵᱤᱨ᱾ ᱮᱠᱥᱟ ᱵᱤᱨ, ᱱᱚᱝᱠᱟ ᱛᱮ ᱦᱟᱹᱛᱤ ᱠᱚᱠᱚ ᱥᱮᱱᱚᱜᱼᱟ᱾ ᱦᱟᱹᱛᱤᱭᱟᱜ ᱦᱟᱭ ᱨᱳᱰ ᱟᱠᱟᱱᱟ ᱱᱤᱛᱚᱜ ᱫᱚ᱾ ᱟᱨ ᱱᱤᱭᱟᱹ ᱯᱚᱨᱮ ᱱᱚᱜᱼᱚᱭ ᱱᱚᱣᱟ ᱥᱟᱢᱱᱟ ᱨᱮ ᱱᱚᱸᱰᱮ ᱠᱷᱚᱡ ᱞᱮ ᱟᱹᱪᱩᱨᱚᱜᱼᱟ᱾ ᱟᱨ ᱱᱚᱣᱟ ᱫᱚ ᱟᱞᱮ ᱟᱹᱛᱩ ᱵᱷᱤᱛᱤᱨ ᱛᱮ ᱵᱚᱞᱚᱭᱮᱱᱟ ᱱᱚᱣᱟ ᱥᱚᱲᱚᱠ ᱫᱚ᱾ ᱱᱚᱜᱼᱚᱭ ᱱᱚᱸᱰᱮ ᱞᱮ ᱟᱹᱪᱩᱨᱚᱜᱼᱟ, ᱱᱚᱜᱼᱚᱭ ᱱᱚᱸᱰᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱩᱨᱩᱢ ᱦᱚᱨ᱾ ᱟᱫᱚ ᱦᱟᱱᱛᱮ ᱫᱚ ᱠᱚᱝᱠᱨᱤᱴ ᱦᱚᱨ ᱢᱮᱱᱟᱜ ᱠᱟᱜᱼᱟ, ᱱᱚᱸᱰᱮ ᱫᱚ ᱢᱩᱨᱩᱢ ᱦᱚᱨ ᱠᱟᱱᱟ ᱯᱩᱭᱞᱩ ᱫᱚ᱾ ᱢᱟᱲᱟᱝ ᱥᱮᱫ ᱫᱚ ᱠᱚᱝᱠᱨᱤᱴ ᱦᱚᱨ ᱢᱮᱱᱟᱜᱼᱟ᱾ ᱱᱤᱛᱚᱜ ᱫᱚ ᱟᱞᱮ ᱟᱹᱛᱩ ᱵᱷᱤᱛᱨᱤ ᱞᱮ ᱵᱚᱞᱚ ᱦᱩᱭ ᱟᱠᱟᱱᱟ᱾ ᱱᱚᱜᱼᱚᱭ ᱱᱚᱝᱠᱟ ᱟᱞᱮ ᱥᱮᱫᱟᱜ ᱥᱚᱲᱚᱠ ᱫᱚ᱾ ᱫᱟᱜ ᱴᱮᱝᱠᱤ᱾ ᱟᱨ ᱱᱚᱜᱼᱚᱭ ᱛᱟᱞᱮ ᱫᱟᱜ ᱴᱮᱝᱠᱤ ᱱᱚᱜᱼᱚᱭ᱾ ᱫᱟᱜ ᱫᱚ ᱵᱟᱹᱪᱩᱜ᱾ ᱫᱟᱜ ᱫᱚ ᱟᱹᱣᱨᱤ ᱠᱚ ᱟᱲᱟᱜᱟ᱾ ᱱᱚᱜᱼᱚᱭ ᱱᱚᱰᱮ ᱠᱷᱚᱡ ᱠᱚᱝᱠᱨᱤᱴ ᱞᱟᱜᱟᱣᱮᱱᱟ᱾ ᱱᱚᱜᱼᱚᱭ ᱱᱚᱰᱮ ᱠᱷᱚᱱ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱧ ᱠᱟᱱᱟ, ᱵᱤᱴᱤ ᱢᱟ ᱡᱚᱢ ᱨᱮᱜᱮ ᱛᱟᱭ ᱢᱚᱱᱮ᱾ ᱟᱫᱚ ᱚᱲᱟᱜ ᱦᱚᱸ ᱥᱮᱴᱮᱨ ᱮᱱᱟ᱾ ᱟᱨ ᱵᱟᱹᱵᱩ ᱦᱚᱸ ᱡᱟᱹᱯᱤᱫ ᱠᱟᱛᱮ ᱜᱮᱞᱮ ᱤᱫᱤ ᱠᱮᱫᱮᱭᱟ, ᱡᱟᱹᱯᱤᱫ ᱠᱟᱛᱮ ᱜᱮᱞᱮ ᱟᱹᱜᱩ ᱠᱮᱫᱮᱭᱟ᱾ ᱟᱨ ᱜᱚᱢᱠᱮ ᱛᱟᱵᱚᱱ ᱦᱟᱸᱜ ᱰᱨᱟᱭᱵᱷᱤᱝ ᱮᱜᱼᱟ, ᱚᱲᱟᱜ ᱞᱮ ᱥᱮᱴᱮᱨ ᱜᱚᱫ ᱠᱮᱜᱼᱟ᱾ ᱟᱨ ᱪᱮᱫ ᱠᱚ ᱦᱟᱸᱜ ᱞᱮ ᱪᱤᱠᱟᱹ ᱠᱮᱜᱼᱟ ᱚᱲᱟᱜ ᱠᱷᱚᱱ ᱪᱟᱞᱟᱣ ᱯᱚᱨᱮ ᱚᱱᱛᱮ ᱰᱟᱠᱛᱟᱨ ᱠᱷᱟᱱᱟ ᱥᱮᱫ ᱨᱮ, ᱚᱱᱟ ᱠᱚᱞᱮ ᱧᱮᱞ ᱦᱚᱪᱚ ᱠᱮᱫ ᱯᱮᱭᱟ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫᱮᱜᱼᱟ᱾ ᱥᱮ ᱵᱤᱴᱤ, ᱪᱮᱫ ᱮᱢ ᱞᱟᱹᱭᱮᱜᱼᱟ? ᱦᱚᱨ ᱟᱹᱰᱤ ᱦᱚᱯᱚᱱ ᱜᱮᱭᱟ ᱱᱚᱛᱮ᱾ ᱢᱟ, ᱢᱟ, ᱢᱩᱪᱟᱹᱫᱟᱞᱮ, ᱢᱟ, ᱡᱚᱦᱟᱨ ᱜᱚᱫ ᱠᱟᱜ ᱢᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱵᱤᱴᱤ ᱟᱨ ᱤᱧ ᱯᱟᱦᱴᱟ ᱠᱷᱚᱱ ᱢᱟ ᱡᱚᱦᱟᱨ ᱢᱮ᱾ ᱨᱟᱹᱜᱤ ᱠᱟᱱᱟ ᱵᱤᱴᱤ ᱫᱚ, ᱵᱟᱭ ᱡᱚᱦᱟᱨᱟ, ᱞᱟᱹᱰᱩ ᱵᱟᱹᱧ ᱨᱟᱲᱟᱣᱟᱭ ᱠᱟᱱᱛᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱤᱧ ᱯᱟᱦᱴᱟ ᱠᱷᱚᱱ ᱜᱚᱰ ᱡᱚᱦᱟᱨ᱾